ᱢᱤᱫ ᱥᱟᱹᱨᱤ ᱠᱟᱛᱷᱟᱧ ᱞᱟᱹᱭᱟ ᱛᱟᱵᱚ᱾ ᱡᱚᱛᱚ ᱦᱚᱲ ᱠᱚ ᱵᱷᱟᱹᱵᱤᱭᱟ ᱡᱮ ᱠᱚᱲᱟᱣᱟᱜ ᱞᱟᱭᱤᱯᱷ ᱫᱚ ᱟᱹᱰᱤ ᱱᱟᱯᱟᱭᱟ, ᱩᱱᱠᱩ ᱫᱚ ᱡᱚᱢᱟᱠᱚ, ᱧᱩᱭᱟᱠᱚ ᱟᱨ ᱠᱚ ᱫᱟᱬᱟᱱᱟ᱾ ᱢᱮᱱᱠᱷᱟᱱ ᱢᱤᱫᱴᱟᱝ ᱠᱚᱲᱟᱣᱟᱜ ᱞᱟᱭᱤᱯᱷ ᱛᱤᱱᱟᱹᱜ ᱠᱚᱥᱴᱚ ᱛᱮ ᱵᱤᱛᱟᱹᱜ ᱠᱟᱱᱟ, ᱚᱱᱟ ᱫᱚ ᱩᱱᱤ ᱠᱚᱲᱟ ᱜᱮ ᱞᱟᱹᱭ ᱫᱟᱲᱮᱭᱟᱜᱼᱟᱭ᱾ ᱡᱩᱫᱤ ᱟᱢ ᱚᱲᱟᱜ ᱨᱤᱱᱤᱡ ᱢᱟᱨᱟᱝ ᱦᱚᱯᱚᱱ ᱠᱟᱱᱟᱢ, ᱵᱟᱝᱢᱟ ᱚᱲᱟᱜ ᱨᱤᱱᱤᱡ ᱢᱤᱫᱴᱟᱝ ᱜᱮᱢ ᱦᱚᱯᱚᱱ, ᱮᱱᱠᱷᱟᱱ ᱟᱢ ᱪᱮᱛᱟᱱ ᱨᱮ ᱛᱤᱱᱟᱹᱜ ᱦᱚᱲᱟᱜ ᱟᱥᱟ, ᱵᱷᱚᱨᱚᱥᱟ ᱟᱨ ᱛᱤᱱᱟᱹᱜ ᱜᱟᱱ ᱯᱨᱮᱥᱚᱨ ᱛᱟᱦᱮᱱᱟ ᱥᱮ, ᱚᱱᱟ ᱫᱚ ᱠᱷᱟᱹᱞᱤ ᱩᱱᱤ ᱠᱚᱲᱟ ᱜᱮ ᱵᱟᱰᱟᱭᱟ᱾ ᱯᱮᱲᱟ ᱦᱚᱲ ᱠᱚ ᱦᱤᱡᱩᱜᱼᱟ, ᱡᱚᱢᱟᱠᱚ, ᱧᱩᱭᱟᱠᱚ, ᱛᱟᱦᱮᱱᱟᱠᱚ, ᱨᱩᱣᱟᱹᱲᱟᱠᱚ᱾ ᱚᱲᱟᱜ ᱨᱮᱱᱟᱜ ᱥᱩᱠ ᱫᱩᱠ, ᱵᱩᱜᱤ ᱵᱟᱹᱲᱤᱡ ᱡᱩᱫᱤ ᱟᱭᱳ ᱵᱟᱵᱟ ᱵᱟᱹᱜᱤ ᱠᱟᱛᱮᱫ ᱚᱠᱚᱭ ᱵᱩᱡᱷᱟᱹᱣᱮᱫᱼᱟ, ᱮᱱᱠᱷᱟᱱ ᱩᱱᱤ ᱫᱚ ᱦᱩᱭᱩᱜ ᱠᱟᱱᱟ ᱚᱲᱟᱜ ᱨᱤᱱᱤᱡ ᱢᱟᱨᱟᱝ ᱦᱚᱯᱚᱱ᱾ ᱦᱚᱸ, ᱠᱷᱟᱹᱞᱤ ᱠᱩᱲᱤ ᱦᱚᱸ ᱟᱹᱰᱤᱜᱟᱱ ᱢᱮᱱᱟᱜ ᱠᱚᱜᱮᱭᱟ ᱡᱟᱦᱟᱸᱭ ᱫᱚ ᱚᱲᱟᱜ ᱦᱚᱲ ᱠᱚ ᱦᱮᱞᱯᱮᱫ ᱠᱚᱜᱮᱭᱟ, ᱠᱤᱱᱛᱩ ᱢᱤᱫᱴᱟᱝ ᱠᱚᱲᱟᱣᱟᱜ ᱵᱚᱦᱚᱜ ᱨᱮ ᱡᱮᱛᱮ ᱵᱮᱲᱮ ᱟᱹᱰᱤᱜᱟᱱ ᱨᱮᱥᱯᱚᱱᱥᱤᱵᱤᱞᱤᱴᱤ ᱦᱮᱡ ᱰᱮᱦᱮᱨᱚᱜᱼᱟ ᱥᱮ, ᱤᱱ ᱡᱚᱠᱷᱟᱜ ᱩᱱᱤ ᱡᱚᱢ ᱧᱩ ᱮᱱᱛᱮᱱ ᱡᱚᱛᱚᱣᱟᱜ ᱮ ᱵᱟᱹᱜᱤ ᱩᱛᱟᱹᱨᱟ, ᱮᱱᱛᱮ ᱨᱮᱦᱚᱸ ᱚᱠᱚᱭ ᱦᱚᱸ ᱢᱤᱫ ᱯᱚᱫ ᱪᱮᱫ ᱦᱚᱸ ᱵᱟᱭ ᱢᱮᱛᱟ ᱠᱚᱣᱟ᱾ ᱱᱚᱣᱟ ᱡᱚ ᱯᱷᱮᱢᱤᱞᱤ ᱴᱮᱱᱥᱚᱱ ᱟᱨ ᱯᱷᱮᱢᱤᱞᱤ ᱯᱨᱮᱥᱚᱨ ᱩᱱᱤ ᱠᱚᱲᱟ ᱜᱮ ᱵᱟᱰᱟᱭᱟ᱾ ᱟᱨ ᱟᱯᱮ ᱯᱮ ᱵᱷᱟᱹᱵᱤᱭᱟ ᱠᱚᱲᱟᱣᱟᱜ ᱞᱟᱭᱤᱯᱷ ᱵᱤᱱᱫᱟᱥ ᱞᱟᱭᱤᱯᱷ, ᱩᱱᱠᱩ ᱫᱚ ᱡᱚᱢᱟᱠᱚ, ᱧᱩᱭᱟᱠᱚ ᱟᱨ ᱠᱚ ᱫᱟᱬᱟᱱᱟ᱾ ᱢᱮᱱᱠᱷᱟᱱ ᱟᱞᱮ ᱛᱤᱱᱟᱹᱜ ᱴᱮᱱᱥᱚᱱ ᱨᱮᱞᱮ ᱛᱟᱦᱮᱱ ᱠᱟᱱᱟ, ᱚᱱᱟ ᱠᱟᱛᱷᱟ ᱫᱚ ᱟᱞᱮ ᱜᱮᱞᱮ ᱵᱟᱰᱟᱭᱟ᱾ ᱟᱹᱛᱩ ᱴᱚᱞᱟ ᱯᱟᱲᱟ ᱦᱚᱲ ᱠᱚᱣᱟᱜ ᱫᱚ ᱪᱮᱫ ᱢᱮᱱᱟᱜᱼᱟ? ᱩᱱᱠᱩ ᱫᱚ ᱠᱷᱟᱹᱞᱤ ᱨᱚᱲ ᱜᱤᱰᱤ ᱠᱚ ᱨᱚᱲ ᱜᱤᱰᱤ ᱠᱟᱜᱼᱟ᱾ ᱡᱩᱫᱤ ᱱᱚᱣᱟ ᱠᱟᱛᱷᱟ ᱚᱠᱚᱭ ᱠᱚ ᱠᱷᱟᱨᱟᱯ ᱯᱮ ᱵᱷᱟᱹᱵᱤ ᱠᱟᱜᱼᱟ, ᱮᱱᱠᱷᱟᱱ ᱫᱚ ᱤᱠᱟᱹ ᱠᱟᱹᱧᱟ ᱯᱮ ᱛᱟᱵᱚᱱ᱾